ᱥᱟᱱᱟᱢ ᱠᱚᱜᱮ ᱡᱚᱦᱟᱨ᱾ ᱡᱟᱦᱟᱸᱭ ᱠᱚ ᱤᱭᱩᱴᱤᱭᱩᱵᱽ ᱟᱨ ᱯᱷᱮᱥᱵᱩᱠ ᱯᱮᱡᱽ ᱠᱷᱚᱱᱟᱜ ᱤᱧᱟᱹᱜ ᱵᱷᱤᱰᱤᱭᱳ ᱯᱮ ᱧᱮᱞ ᱮᱫᱟ, ᱩᱱᱠᱩ ᱫᱚ ᱡᱚᱛᱚ ᱜᱮ ᱤᱧᱟᱹᱜ ᱵᱷᱤᱰᱤᱭᱳ ᱨᱮ ᱥᱟᱹᱜᱩᱱ ᱫᱟᱨᱟᱢ᱾ ᱫᱮᱞᱟ ᱱᱟ ᱦᱤᱡᱩᱜ ᱯᱮ᱾ ᱟᱨ ᱟᱞᱮ ᱫᱚ ᱨᱚᱦᱚᱭ ᱞᱮ ᱪᱟᱞᱟᱜ ᱠᱟᱱᱟ᱾ ᱟᱹᱰᱤ ᱫᱤᱱ ᱯᱚᱨᱮ, ᱢᱟᱱᱮ ᱢᱤᱫ ᱵᱚᱪᱷᱚᱨ ᱯᱚᱨᱮ᱾ ᱤᱧ ᱫᱚ ᱟᱜᱮᱨ ᱵᱟᱨ ᱫᱚ ᱵᱟᱹᱧ ᱛᱟᱦᱮᱸ ᱠᱟᱱᱟ, ᱟᱜᱮᱨ ᱵᱟᱨ ᱫᱚ ᱦᱳᱥᱴᱮᱞ ᱨᱮᱜᱤᱧ ᱛᱟᱦᱮᱸ ᱠᱟᱱᱟ, ᱚᱱᱟᱛᱮ ᱨᱚᱦᱚᱭ ᱵᱟᱹᱧ ᱧᱟᱢ ᱠᱟᱫᱟ᱾ ᱱᱤᱭᱟᱹ ᱵᱟᱨ ᱫᱚ ᱵᱟᱝ ᱫᱟᱜ ᱵᱟᱝ ᱫᱟᱜ ᱛᱮ ᱦᱚᱞᱟ ᱢᱟᱫᱷᱮᱨᱚᱜ ᱮ ᱫᱟᱜ ᱟᱠᱟᱫᱟ ᱠᱟᱹᱴᱤᱡ, ᱟᱫᱚ ᱚᱱᱟ ᱜᱮᱞᱮ ᱥᱤ ᱦᱚᱪᱚ ᱠᱟᱫᱟ᱾ ᱳ ᱢᱟ, ᱚᱠᱟ ᱥᱮᱫ ᱛᱮ? ᱚᱱᱠᱟ ᱛᱮ ᱪᱚ᱾ ᱟᱨ ᱱᱩᱭ ᱫᱚ ᱤᱧ ᱦᱚᱯᱚᱱ ᱠᱟᱹᱠᱤ, ᱚᱠᱟᱭᱱᱟᱭ? ᱳᱭ᱾ ᱟᱨ ᱩᱱᱤ ᱤᱧ ᱦᱚᱯᱚᱱ ᱠᱟᱠᱟ, ᱩᱱᱤ ᱵᱩᱱᱩ, ᱟᱨ ᱦᱟᱸᱰᱮ ᱛᱟᱭᱚᱢ ᱨᱮ ᱢᱟ᱾ ᱛᱟᱨᱯᱚᱨᱮ ᱢᱟᱹᱡᱷᱤ ᱠᱟᱠᱟ ᱟᱨ ᱢᱟᱹᱡᱷᱤ ᱠᱟᱹᱠᱤ ᱩᱱᱠᱤᱱ ᱫᱚᱠᱤᱱ ᱞᱟᱦᱟ ᱟᱠᱟᱱᱟ ᱠᱤᱱ᱾ ᱟᱨ ᱚᱱᱟ ᱫᱷᱟᱨᱮ ᱢᱟᱨᱟᱝ ᱢᱟᱨᱟᱝ ᱦᱚᱲ ᱠᱚ ᱪᱟᱞᱟᱜ ᱠᱟᱱᱟ ᱠᱤᱱ᱾ ᱛᱚ ᱟᱯᱮ ᱧᱮᱞ ᱫᱟᱲᱮᱭᱟᱜ ᱠᱟᱱ ᱜᱮᱭᱟ ᱛᱚ, ᱢᱟᱱᱮ ᱠᱷᱮᱛ ᱨᱮᱱᱟᱜ ᱚᱵᱚᱥᱛᱷᱟ ᱜᱚᱴᱟ ᱫᱚ ᱢᱟᱱᱮ ᱫᱟᱜ ᱫᱚ ᱵᱟᱹᱱᱩᱜᱼᱟ᱾ ᱚᱱᱟ ᱠᱚᱨᱮ ᱫᱚ ᱵᱟᱠᱷᱟᱱ ᱨᱚᱦᱚᱭ ᱠᱚ ᱦᱩᱭ ᱠᱚᱜ ᱠᱟᱱ ᱛᱟᱦᱮᱸᱫ, ᱱᱤᱛᱚᱜ ᱫᱚ ᱚᱱᱟ ᱠᱚᱨᱮ ᱵᱟᱝ ᱨᱚᱦᱚᱭ ᱵᱟᱝ ᱦᱩᱭᱩᱜ ᱠᱟᱱᱟ᱾ ᱟᱨ ᱛᱮᱦᱮᱧ ᱡᱟᱦᱟᱸ ᱠᱷᱮᱛ ᱨᱮᱞᱮ ᱨᱚᱦᱚᱭᱮᱫᱟ, ᱚᱱᱟ ᱠᱷᱮᱛ ᱫᱚ ᱯᱨᱚᱛᱤᱵᱟᱨ ᱜᱮ ᱡᱚᱛᱚ ᱠᱷᱚᱱᱟᱜ ᱯᱳᱭᱞᱳ ᱞᱮ ᱨᱚᱦᱚᱭᱟᱞᱮ᱾ ᱛᱚ ᱱᱤᱛᱚᱜ ᱵᱷᱟᱫᱚᱨ ᱵᱚᱸᱜᱟ ᱯᱟᱲᱟᱣ ᱟᱠᱟᱱ ᱨᱮᱦᱚᱸ ᱫᱟᱜ ᱜᱮ ᱵᱟᱹᱱᱩᱜᱼᱟ᱾ ᱚᱸᱰᱮ ᱦᱚᱸ ᱫᱚᱢᱮ ᱫᱚ ᱫᱟᱜ ᱵᱟᱹᱱᱩᱜᱼᱟ, ᱠᱚᱢ ᱜᱮᱭᱟ᱾ ᱟᱫᱚ ᱮᱱᱛᱮ ᱨᱮᱦᱚᱸ ᱨᱚᱦᱚᱭ ᱠᱟᱜ ᱡᱟᱜᱮ ᱵᱟᱨ ᱯᱮ ᱫᱤᱱ ᱡᱚᱢ ᱜᱟᱱᱚᱜ ᱞᱮᱠᱟ᱾ ᱛᱚ ᱴᱷᱤᱠ ᱜᱮᱭᱟ, ᱪᱚᱞᱚ᱾ ᱤᱧ ᱦᱚᱸ ᱟᱹᱰᱤ ᱮᱠᱥᱟᱭᱴᱮᱰ ᱢᱤᱱᱟᱹᱧᱟ, ᱟᱹᱰᱤ ᱫᱤᱱ ᱯᱚᱨᱮᱧ ᱛᱚᱞᱟᱧ ᱛᱩᱫ ᱞᱟᱹᱜᱤᱫ ᱤᱧ, ᱨᱚᱦᱚᱭ ᱞᱟᱹᱜᱤᱫ ᱤᱧ᱾ ᱫᱮᱠᱷᱟ ᱡᱟᱠ, ᱯᱟᱪᱮᱧ ᱦᱤᱲᱤᱧ ᱟᱠᱟᱫ᱾ ᱮᱠᱪᱩᱭᱮᱞᱤ ᱟᱹᱰᱤ ᱦᱚᱲ ᱜᱮᱠᱚ ᱢᱚᱱᱮᱭᱟ ᱡᱮ ᱵᱟᱹᱧ ᱫᱟᱲᱮᱭᱟᱜᱼᱟ, ᱠᱤᱱᱛᱩ ᱤᱧ ᱫᱚᱧ ᱫᱟᱲᱮᱭᱟᱜᱼᱟ᱾ ᱤᱧ ᱫᱚ ᱡᱚᱛᱚ ᱠᱤᱪᱷᱩ ᱜᱤᱧ ᱫᱟᱲᱮᱭᱟᱜᱼᱟ, ᱡᱚᱛᱚ ᱠᱟᱹᱢᱤ ᱜᱮ᱾ ᱱᱚᱝᱠᱟ ᱛᱮᱴᱟ, ᱱᱚᱝᱠᱟ ᱛᱮ ᱡᱚᱛᱚ ᱠᱟᱹᱢᱤ ᱜᱮ ᱱᱟᱥᱮ ᱱᱟᱥᱮ ᱫᱚᱧ ᱫᱟᱲᱮᱭᱟᱜᱼᱟ᱾ ᱟᱨ ᱢᱟᱭ ᱨᱩᱣᱟᱹᱜ ᱠᱟᱱᱟ ᱠᱟᱹᱴᱤᱡ, ᱛᱚ ᱚᱲᱟᱜ ᱨᱮᱱᱟᱜ ᱡᱚᱛᱚ ᱠᱤᱪᱷᱩ ᱜᱤᱧ ᱠᱟᱹᱢᱤᱭᱮᱫᱟ ᱤᱧ ᱜᱮ᱾ ᱮᱠᱴᱩ ᱪᱮᱫᱠᱟ ᱪᱚᱝ ᱵᱟᱯᱞᱟ ᱠᱟᱹᱫᱤᱧ ᱟᱹᱭᱠᱟᱹᱣ ᱮᱫᱟ᱾ ᱛᱚ ᱫᱚᱢᱮ ᱠᱟᱛᱷᱟ ᱵᱟᱹᱧ ᱡᱟᱹᱥᱛᱤᱭᱟ, ᱪᱚᱞᱚ ᱮᱠᱟᱞᱛᱮ ᱢᱟᱴᱷ ᱨᱮ ᱧᱟᱯᱟᱢ ᱦᱩᱭᱩᱜ ᱛᱟᱵᱚᱱᱟ᱾ ᱱᱚᱜᱼᱚᱭ ᱛᱟᱞᱮ ᱠᱷᱮᱛ, ᱩᱱ ᱫᱟᱨᱟ ᱫᱚ ᱫᱚᱢᱮ ᱫᱟᱜ ᱛᱟᱦᱮᱱ ᱠᱟᱱ ᱛᱟᱦᱮᱸᱫ, ᱮᱠᱫᱚᱢ ᱯᱩᱨᱟᱹ᱾ ᱟᱨ ᱱᱤᱭᱟᱹ ᱵᱟᱨ ᱫᱚ ᱨᱚᱦᱚᱲ ᱨᱮ ᱛᱚᱞᱟ ᱞᱮ ᱛᱩᱫᱟ, ᱟᱨ ᱩᱱ ᱫᱟᱨᱟ ᱫᱚ ᱱᱚᱜᱼᱚ ᱱᱟ ᱠᱷᱮᱛ ᱦᱚᱸ ᱫᱚᱢᱮ ᱫᱟᱜ᱾ ᱱᱤᱭᱟᱹ ᱵᱟᱨ ᱫᱚ ᱚᱱᱠᱟ ᱫᱟᱜ ᱜᱮ ᱵᱟᱹᱱᱩᱜᱼᱟ, ᱛᱚᱞᱟ ᱠᱷᱮᱛ ᱨᱮᱦᱚᱸ ᱫᱟᱜ ᱫᱚ ᱵᱟᱹᱱᱩᱜᱼᱟ, ᱚᱱᱠᱟ ᱜᱮ ᱨᱚᱦᱚᱲ ᱨᱮᱞᱮ ᱛᱩᱫᱟᱞᱮ ᱟᱨ ᱜᱟᱹᱰᱤ ᱨᱮ ᱤᱫᱤ ᱠᱟᱛᱮ ᱞᱮ ᱠᱟᱪᱟᱣᱟᱞᱮ᱾ ᱱᱤᱛᱚᱜ ᱩᱱᱠᱩ ᱠᱟᱠᱟ ᱦᱚᱯᱚᱱᱴᱟ ᱟᱨ ᱠᱟᱠᱤ, ᱩᱱᱠᱩ ᱫᱚ ᱞᱟᱦᱟ ᱨᱮᱠᱚ ᱦᱮᱡ ᱠᱟᱱᱟ ᱠᱚ, ᱛᱚᱞᱟ ᱠᱚ ᱛᱩᱫ ᱮᱫ ᱛᱟᱦᱮᱸᱫ ᱠᱚ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱫᱟᱜ ᱜᱮ ᱵᱟᱹᱱᱩᱜᱼᱟ᱾ ᱱᱚᱜᱼᱚᱭ ᱫᱟᱜ ᱜᱮ ᱵᱟᱹᱱᱩᱜᱼᱟ ᱮᱠᱫᱚᱢ᱾ ᱚᱸᱰᱮ ᱠᱷᱮᱛ ᱨᱮᱞᱮ ᱨᱚᱦᱚᱭᱟᱞᱮ᱾ ᱦᱚᱞᱟ ᱞᱮ ᱥᱤ ᱦᱚᱪᱚ ᱠᱟᱫᱟ ᱴᱮᱠᱴᱟᱨ ᱛᱮ᱾ ᱟᱲᱮ ᱠᱚ ᱞᱟᱜ ᱫᱚ ᱟᱹᱣᱨᱤ ᱦᱩᱭᱩᱜᱼᱟ, ᱟᱲᱮ ᱠᱚ ᱦᱟᱸᱜ ᱞᱟᱜᱟᱭ ᱦᱟᱸᱜ᱾ ᱮᱠᱪᱩᱭᱮᱞᱤ ᱫᱟᱜ ᱜᱮ ᱵᱟᱝ ᱛᱟᱦᱮᱸ ᱞᱮᱱᱠᱷᱟᱱ ᱡᱟ ᱦᱩᱭᱩᱜᱼᱟ᱾ ᱱᱚᱣᱟ ᱦᱚᱸ ᱢᱟᱱᱮ ᱪᱤᱠᱟᱹᱛᱮ ᱢᱮᱱᱟᱜᱼᱟ, ᱢᱟᱱᱮ ᱦᱚᱸᱜᱼᱚ ᱱᱟ ᱫᱷᱟᱨᱮ ᱨᱮᱱᱟᱜ ᱠᱷᱮᱛ ᱠᱚᱨᱮᱱᱟᱜ ᱫᱟᱜ, ᱦᱚᱸᱜᱼᱚ ᱱᱟ ᱠᱚᱨᱮᱱᱟᱜ ᱫᱟᱜ ᱡᱚᱛᱚ ᱱᱚᱣᱟ ᱠᱷᱮᱛ ᱨᱮ ᱟᱬᱜᱚᱱᱟ᱾ ᱛᱚ ᱚᱱᱟ ᱛᱮᱫᱚ ᱛᱚᱵᱩ ᱫᱟᱜ ᱢᱮᱱᱟᱜᱼᱟ᱾ ᱟᱨ ᱩᱱ ᱫᱟᱨᱟ ᱫᱚ ᱡᱚᱠᱷᱚᱱ ᱵᱚᱨᱥᱟ ᱟᱬᱜᱚᱱᱟ ᱟᱨᱠᱤ, ᱱᱚᱣᱟᱴᱟᱜ ᱠᱷᱮᱛ, ᱱᱚᱣᱟᱴᱟᱜ ᱠᱷᱮᱛ ᱟᱨ ᱚᱱᱟ ᱚᱱᱛᱮ ᱨᱮ ᱠᱷᱮᱛ ᱠᱚ ᱠᱤᱪᱷᱩ ᱢᱮᱱᱟᱜᱼᱟ, ᱚᱱᱮ ᱚᱱᱟ ᱠᱚᱨᱮ, ᱚᱱᱮ ᱚᱱᱟ ᱠᱷᱮᱛ ᱠᱚᱨᱮ ᱜᱮ ᱢᱟᱱᱮ ᱢᱟᱲᱟᱝ ᱛᱮ ᱪᱟᱥ ᱦᱩᱭᱩᱜᱼᱟ᱾ ᱚᱸᱰᱮ ᱵᱟᱹᱭᱦᱟᱹᱲ ᱠᱚᱫᱚ ᱩᱱᱟᱹᱜ ᱪᱟᱥ ᱵᱟᱝ ᱦᱩᱭᱩᱜ ᱜᱮᱭᱟ, ᱢᱟᱱᱮ ᱯᱳᱭᱞᱳ ᱫᱚ ᱟᱨᱠᱤ᱾ ᱟᱨ ᱱᱤᱭᱟᱹ ᱵᱟᱨ ᱫᱚ ᱵᱟᱹᱭᱦᱟᱹᱲ ᱥᱮᱫ ᱜᱮ ᱪᱟᱥ ᱦᱩᱭ ᱠᱟᱱᱟ, ᱱᱚᱣᱟ ᱠᱚᱨᱮ ᱫᱚ ᱛᱟᱭᱚᱢ ᱟᱠᱟᱱᱟ, ᱵᱟᱠᱷᱟᱱ ᱩᱱ ᱫᱟᱨᱟ ᱫᱚ ᱱᱚᱣᱟ ᱠᱤᱱ ᱠᱷᱮᱛ ᱜᱮ ᱞᱟᱦᱟᱜᱼᱟ᱾ ᱟᱨ ᱱᱚᱜᱼᱚ ᱱᱚᱰᱮ ᱢᱤᱫᱴᱮᱱ ᱥᱴᱳᱨᱤ ᱢᱮᱱᱟᱜᱼᱟ ᱱᱚᱰᱮᱱᱟᱜ᱾ ᱚᱸᱰᱮ ᱱᱮᱛᱟᱨ ᱫᱚ ᱛᱚᱵᱩ ᱢᱚᱡᱽ ᱴᱷᱤᱠ ᱠᱚ ᱡᱩᱛ ᱠᱟᱫᱟ ᱠᱚ ᱚᱱᱟ ᱨᱟᱥᱛᱟ ᱟᱨᱠᱤ᱾ ᱫᱚᱢᱮ ᱞᱚᱥᱚᱫᱚᱜ ᱠᱟᱱ ᱛᱟᱦᱮᱸᱫ ᱢᱤᱫ ᱥᱚᱢᱚᱭ ᱫᱚ, ᱦᱮᱸ᱾ ᱟᱞᱮ ᱫᱚ ᱚᱱᱟ ᱠᱚᱨᱮ ᱞᱮ ᱫᱩᱲᱩᱵ ᱵᱟᱲᱟ ᱠᱚᱜᱼᱟ, ᱱᱚᱜᱼᱚ ᱱᱟ ᱠᱚᱨᱮ᱾ ᱟᱨ ᱚᱱᱠᱟᱛᱮ ᱦᱚᱲ ᱠᱚ ᱪᱟᱞᱟᱜ ᱛᱟᱦᱮᱸᱫ ᱠᱚ, ᱱᱚᱜᱼᱚᱭ ᱚᱱᱟ ᱨᱟᱥᱛᱟ ᱛᱮ ᱟᱨᱠᱤ᱾ ᱱᱚᱣᱟ ᱫᱚ ᱵᱚᱲᱜᱟᱲᱤᱭᱟᱹ ᱪᱟᱞᱟᱜ ᱦᱚᱨ ᱠᱟᱱᱟ᱾ ᱦᱟᱱᱠᱟᱛᱮ ᱟᱨᱦᱚᱸ, ᱦᱟᱱᱠᱟᱛᱮ, ᱦᱟᱱᱠᱟᱛᱮ, ᱦᱟᱱᱠᱟᱛᱮ ᱯᱤᱪ ᱨᱟᱥᱛᱟ ᱢᱮᱱᱟᱜᱼᱟ, ᱠᱤᱱᱛᱩ ᱚᱱᱠᱟ ᱛᱮᱫᱚ ᱠᱷᱩᱵ ᱮᱠᱴᱟ ᱵᱟᱠᱚ ᱪᱟᱞᱟᱜᱼᱟ, ᱱᱚᱝᱠᱟ ᱛᱮᱫᱚ ᱥᱚᱨᱴᱠᱟᱴ ᱛᱮᱫᱚ ᱱᱚᱝᱠᱟ ᱛᱮᱠᱚ ᱪᱟᱞᱟᱜ ᱟᱠᱚ᱾ ᱛᱚ ᱚᱸᱰᱮ ᱪᱟᱞᱟᱜ ᱡᱚᱠᱷᱚᱱ ᱫᱚ ᱟᱹᱰᱤ ᱦᱚᱲ ᱜᱮ ᱫᱚᱢᱮ ᱠᱚ ᱧᱩᱨᱦᱩᱜ ᱟᱠᱚ᱾ ᱢᱤᱫ ᱫᱷᱟᱣ ᱢᱟᱛᱚ ᱢᱤᱫᱴᱟᱝ ᱦᱚᱲ ᱵᱮᱥ ᱮᱠᱫᱚᱢ ᱥᱟᱭᱠᱮᱞ ᱛᱮ ᱪᱟᱞᱟᱜ ᱠᱟᱱᱟᱭ, ᱮᱠᱫᱚᱢ ᱢᱟᱱᱮ ᱦᱚᱧᱦᱟᱨ ᱚᱲᱟᱜ ᱦᱚᱭᱛᱳ ᱪᱟᱞᱟᱜ ᱠᱟᱱᱟ, ᱵᱤᱥᱟᱞ, ᱪᱮᱫ ᱤᱧ ᱞᱟᱹᱭᱟ, ᱥᱟᱡᱟᱣ ᱠᱟᱱᱟᱭ, ᱥᱩᱴ ᱵᱩᱴ, ᱪᱚᱥᱢᱟᱭ ᱦᱚᱨᱚᱜ ᱠᱟᱫᱟ, ᱦᱮᱰᱯᱷᱳᱱᱮ ᱞᱟᱜᱟᱣ ᱠᱟᱫᱟ᱾ ᱚᱸᱰᱮ ᱢᱤᱫᱴᱟᱝ ᱟᱠᱟᱱᱟ ᱫᱟᱨᱮ ᱧᱮᱞᱚᱜ ᱠᱟᱱᱟ ᱦᱟᱸᱜ᱾ ᱦᱚᱸᱜᱼᱚᱭ ᱛᱚᱨᱟ, ᱦᱚᱸᱜᱼᱚᱭ ᱢᱤᱫᱴᱟᱝ ᱫᱟᱨᱮ ᱵᱟᱝ ᱧᱮᱞᱚᱜ ᱠᱟᱱᱟ? ᱚᱱᱮ ᱚᱱᱟ ᱟᱠᱟᱱᱟ ᱫᱟᱨᱮ, ᱚᱱᱮ ᱚᱱᱟ ᱫᱟᱨᱮ ᱪᱮᱛᱟᱱ ᱛᱮᱫᱚ ᱯᱩᱨᱟᱹ ᱮᱠᱫᱚᱢ ᱯᱟᱞᱴᱤ ᱧᱩᱨᱦᱩᱭᱱᱟᱭ ᱯᱩᱨᱟᱹ ᱠᱷᱮᱛ ᱨᱮ᱾ ᱫᱚᱢᱮ ᱮᱜᱮᱨ ᱵᱟᱲᱟ ᱠᱮᱫᱟᱭ᱾ ᱟᱫᱚ ᱦᱚᱯᱚᱱ ᱴᱟ ᱦᱚᱸ ᱠᱟᱹᱴᱤᱡ ᱢᱮᱥᱟ ᱵᱟᱲᱟ ᱟᱫᱮᱭᱟ ᱡᱮ, "ᱵᱟᱢ ᱟᱬᱜᱚ ᱫᱟᱲᱮᱭᱟᱜ ᱠᱟᱱᱟ? ᱱᱟᱢᱛᱮ ᱫᱷᱚᱢᱚᱠ ᱞᱟᱜᱽᱪᱷᱮ", ᱯᱩᱨᱩᱞᱤᱭᱟᱹ ᱥᱮᱱᱟᱜ ᱨᱚᱲ ᱛᱚ, ᱚᱱᱮ ᱚᱱᱠᱟ᱾ ᱢᱟᱨᱟᱝ ᱦᱚᱲ ᱞᱮᱠᱟ ᱦᱚᱸ ᱤᱧ ᱫᱚ ᱛᱚᱞᱟ ᱛᱩᱫ ᱤᱧ ᱫᱟᱲᱮᱭᱟᱜ ᱜᱮᱭᱟ᱾ ᱟᱫᱚ ᱪᱮᱫ ᱠᱚ ᱞᱟᱹᱭᱟ, ᱟᱫᱚ ᱫᱟᱜ ᱵᱟᱹᱱᱩᱜᱼᱟ ᱠᱷᱮᱛ ᱨᱮ, ᱪᱤᱠᱟᱹᱭᱟᱢ, ᱱᱚᱝᱠᱟ ᱜᱮ ᱛᱚᱞᱟ ᱛᱩᱫ ᱦᱩᱭᱩᱜᱼᱟ, ᱵᱟᱝ ᱫᱟ? ᱤᱧ ᱱᱚᱜᱼᱚᱭ ᱚᱱᱠᱟ ᱞᱮ ᱟᱹᱴᱤᱭᱮᱫᱟ, ᱱᱚᱝᱠᱟ ᱟᱹᱴᱤ ᱠᱟᱛᱮ ᱟᱫᱚ ᱟᱵᱩᱜ ᱟᱹᱜᱩᱭ ᱦᱩᱭᱩᱜᱼᱟ᱾ ᱤᱧ ᱦᱚᱸ ᱱᱚᱝᱠᱟ, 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 ᱱᱚᱝᱠᱟ ᱫᱚ ᱤᱧ ᱫᱟᱲᱮᱭᱟᱜᱼᱟ, ᱱᱚᱝᱠᱟ, ᱱᱚᱝᱠᱟ, ᱱᱚᱝᱠᱟ᱾ ᱛᱚ ᱴᱷᱤᱠ ᱜᱮᱭᱟ, ᱛᱚᱞᱟᱧ ᱛᱩᱫ ᱞᱮᱜᱮ, ᱠᱟᱹᱢᱤ ᱞᱟᱹᱜᱤᱫ ᱩᱱᱟᱹᱜ ᱫᱚ ᱥᱚᱢᱚᱭ ᱵᱟᱹᱱᱩᱜ ᱛᱤᱧᱟ᱾ ᱛᱚ ᱜᱟᱛᱮ ᱠᱚ, ᱛᱚᱞᱟ ᱛᱩᱫ ᱫᱚ ᱦᱩᱭ ᱠᱟᱱ ᱛᱟᱞᱮᱭᱟ ᱟᱨ ᱱᱤᱛᱚᱜ ᱫᱚ ᱨᱚᱦᱚᱭ ᱞᱟᱹᱜᱤᱫ ᱞᱮ, ᱚᱞᱨᱮᱰᱤ ᱨᱚᱦᱚᱭ ᱫᱚᱠᱚ ᱫᱷᱩᱨᱟᱹᱣ ᱠᱟᱱᱟ ᱠᱚ᱾ ᱢᱟᱱᱮ ᱚᱸᱰᱮ ᱟᱨᱠᱤ ᱠᱟᱠᱤ ᱛᱟᱹᱠᱤᱱ, ᱚᱸᱰᱮ ᱠᱤᱱ ᱠᱟᱠᱤ ᱟᱨ ᱦᱚᱯᱚᱱ ᱠᱟᱠᱟ ᱨᱚᱦᱚᱭ ᱠᱤᱱ ᱫᱷᱩᱨᱟᱹᱣ ᱠᱟᱱᱟ ᱠᱤᱱ᱾ ᱛᱚ ᱪᱮᱫ ᱱᱟ? ᱟᱢ ᱫᱚᱢ ᱧᱮᱞᱚᱜ ᱠᱟᱱ ᱜᱮᱭᱟ ᱛᱚ᱾ ᱱᱚᱰᱮ ᱩᱱᱤ ᱢᱟᱢᱤ ᱜᱚᱲᱚᱢ ᱩᱱᱤ ᱢᱤᱫᱴᱟᱝ ᱛᱚᱨᱟ᱾ ᱟᱨ ᱱᱤᱛᱚᱜ ᱫᱚ ᱱᱚᱝᱠᱟ ᱫᱚ ᱠᱟᱹᱢᱤ ᱫᱚ ᱪᱟᱵᱟ ᱟᱠᱟᱱ ᱛᱟᱠᱚᱣᱟ, ᱞᱟᱹᱭ ᱫᱟᱠᱚ ᱟᱨᱠᱤ ᱧᱩᱛᱩᱢ ᱨᱮ᱾ ᱛᱚ ᱫᱟ ᱤᱧᱤᱧ ᱨᱚᱦᱚᱭ ᱞᱟᱹᱜᱤᱫ ᱤᱧ, ᱟᱨ ᱛᱩᱞᱟᱹᱣ ᱦᱚᱲ ᱵᱟᱹᱱᱩᱜ ᱠᱚᱣᱟ, ᱵᱟᱹᱧ ᱵᱟᱲᱟᱭᱟ ᱥᱮᱭᱟᱨ ᱫᱟᱲᱮᱭᱟᱜ ᱟᱹᱧ ᱥᱮ ᱵᱟᱝ᱾ ᱫᱮᱠᱷᱤ ᱡᱩᱫᱤᱧ ᱛᱩᱞᱟᱹᱣ ᱫᱟᱲᱮᱭᱟᱜ ᱠᱷᱟᱱ ᱫᱚ ᱵᱷᱟᱜᱮ, ᱟᱯᱮ ᱥᱟᱶ ᱪᱮᱫ ᱞᱮᱠᱟᱧ ᱨᱚᱦᱚᱭᱟ ᱧᱮᱞ ᱫᱟᱲᱮᱭᱟᱹᱧᱟ ᱯᱮ᱾ ᱟᱨ ᱦᱮᱸ, ᱦᱩᱭ ᱠᱟᱱᱟ᱾ ᱵᱟᱝ᱾ ᱢᱮᱫ ᱦᱚᱯᱚᱱ ᱠᱟᱹᱴᱤᱡ ᱢᱮᱫ ᱦᱟᱭ ᱴᱷᱤᱠ ᱧᱚᱜ ᱮ ᱛᱟᱭᱟ᱾ ᱮ ᱯᱚ, ᱦᱟᱱᱮ ᱱᱟ ᱛᱩᱞᱟᱹ᱾ ᱮ ᱯᱚ, ᱮ ᱯᱚ᱾ ᱦᱚᱯᱚᱱ ᱠᱚᱭ ᱢᱮ ᱠᱟᱹᱴᱤᱡ᱾ ᱮ ᱞᱚ, ᱟᱵᱮᱱ ᱠᱚᱭ ᱢᱮᱥᱮ ᱠᱟᱹᱴᱤᱡ᱾ ᱢᱟ᱾ ᱮ ᱯᱚ᱾ ᱮ ᱢᱚᱪᱟ ᱢᱤᱞᱚᱱ ᱜᱚᱫ ᱠᱮᱫ ᱛᱮ᱾ ᱢᱟ, ᱚᱸᱰᱮ ᱠᱟᱹᱴᱤᱡ ᱟᱬᱜᱚᱱ ᱢᱮ ᱫᱮᱞᱟ ᱱᱟ᱾ ᱮ ᱜᱚ, ᱮ ᱜᱚ, ᱟᱬᱜᱚᱭᱮᱱ ᱛᱤᱧ ᱫᱚ ᱮᱱᱟ, ᱩᱱ ᱜᱷᱟᱹᱲᱤᱡ ᱵᱟᱹᱧ ᱟᱬᱜᱚ ᱦᱚᱪᱚ ᱠᱟᱫᱮ ᱛᱟᱦᱮᱸᱫ ᱫᱚ᱾ ᱢᱟ, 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 ᱨᱚᱦᱚᱭ ᱢᱮ, ᱨᱚᱦᱚᱭ ᱢᱮ᱾ ᱛᱚᱞᱟ ᱵᱟᱹᱲᱛᱤ ᱠᱟᱱ ᱛᱤᱧᱟ, ᱚᱱᱟ ᱫᱚ ᱤᱫᱤ ᱛᱚᱨᱟ ᱟᱨ ᱢᱤᱫᱴᱟᱝ ᱠᱷᱮᱛ ᱨᱮᱞᱮ ᱨᱚᱦᱚᱭᱟ᱾ ᱛᱚ ᱴᱷᱤᱠ ᱜᱮᱭᱟ, ᱡᱟᱦᱟᱸᱭ ᱠᱚ ᱵᱟᱯᱮ ᱯᱟᱹᱛᱭᱟᱹᱜ ᱠᱟᱱ ᱛᱟᱦᱮᱸᱫ ᱡᱮ ᱤᱧ ᱨᱚᱦᱚᱭ ᱫᱟᱲᱮᱭᱟᱜᱼᱟ ᱥᱮ ᱵᱟᱝ, ᱚᱱᱟ ᱧᱮᱞ ᱠᱮᱫᱟ ᱯᱮ ᱨᱚᱦᱚᱭ ᱫᱟᱲᱮᱭᱟᱜᱼᱟ ᱥᱮ ᱵᱟᱝ, ᱢᱟᱱᱮ ᱤᱧ ᱡᱚᱢ ᱞᱮᱠᱟ ᱫᱚᱧ ᱫᱟᱲᱮᱭᱟᱜᱼᱟ, ᱤᱧᱟᱹᱜ ᱥᱚᱝᱥᱟᱨ ᱪᱟᱞᱟᱣ ᱞᱮᱠᱟ ᱫᱚ ᱟᱨᱠᱤ, ᱡᱟᱦᱟᱸ ᱛᱤᱥ ᱡᱟᱶᱟᱭ ᱚᱲᱟᱜ ᱨᱮ ᱱᱟᱢᱟᱞ ᱠᱟᱹᱢᱤ ᱠᱚᱫᱚ ᱵᱟᱹᱧ ᱫᱟᱲᱮᱭᱟᱜ ᱨᱮᱦᱚᱸ ᱤᱧ ᱞᱮᱠᱟ ᱫᱚᱧ ᱫᱟᱲᱮᱭᱟᱜᱼᱟ ᱡᱚᱛᱚ ᱠᱟᱹᱢᱤ ᱜᱮ᱾ ᱛᱚ ᱪᱚᱞᱚ, ᱟᱨ ᱪᱮᱫ ᱠᱚᱞᱮ ᱪᱤᱠᱟᱹᱭᱮᱫᱟ ᱚᱱᱟ ᱧᱮᱞ ᱠᱟᱜ ᱛᱟᱦᱮᱱ ᱯᱮ᱾ ᱛᱚ ᱜᱟᱛᱮ ᱠᱚ, ᱚᱲᱟᱜ ᱞᱮ ᱪᱟᱞᱟᱣ ᱞᱮᱱᱟ, ᱡᱚᱛᱚ ᱦᱚᱲ ᱫᱚ ᱵᱟᱝ, ᱢᱟᱱᱮ ᱤᱧ, ᱢᱟ ᱟᱨ ᱵᱩᱱᱩ ᱛᱟᱠᱚ, ᱵᱷᱟᱭ ᱛᱟᱠᱚ ᱟᱞᱮ ᱚᱲᱟᱜ ᱞᱮ ᱪᱟᱞᱟᱣ ᱞᱮᱱᱟ, ᱠᱤᱱᱛᱩ ᱚᱲᱟᱜ ᱨᱮᱱᱟᱜ ᱪᱟᱹᱵᱤ ᱫᱚ ᱦᱚᱯᱚᱱᱴᱟ ᱱᱚᱰᱮ ᱠᱷᱮᱛ ᱮ ᱟᱹᱜᱩ ᱛᱚᱨᱟ ᱠᱟᱫᱟ᱾ ᱛᱚ ᱱᱤᱛᱚᱜ ᱟᱨᱚ ᱪᱟᱹᱵᱤ ᱟᱹᱜᱩᱧ ᱪᱟᱞᱟᱜ ᱠᱟᱱᱟ ᱤᱧ ᱫᱚ᱾ ᱚᱸᱰᱮ ᱦᱚᱯᱚᱱᱴᱟ ᱢᱮᱛᱟ ᱫᱮᱭᱟ ᱚᱨᱫᱷᱮᱠ ᱫᱩᱨ ᱦᱤᱡᱩᱜ ᱟᱨ ᱤᱧ ᱚᱨᱫᱷᱮᱠ ᱫᱩᱨᱤᱧ ᱪᱟᱞᱟᱜᱼᱟ᱾ ᱱᱤᱛᱚᱜ ᱫᱚ ᱛᱩᱯᱩ ᱵᱟᱲᱟ ᱦᱩᱭᱩᱜᱼᱟ, ᱛᱩᱯᱩ ᱵᱟᱲᱟ ᱠᱟᱛᱮ, ᱪᱮᱫ ᱠᱚ ᱞᱟᱹᱭᱟ, ᱫᱟᱠᱟ ᱠᱚ ᱤᱥᱤᱱ ᱦᱩᱭᱩᱜᱼᱟ, ᱠᱟᱠᱤ ᱛᱟᱠᱚ ᱡᱮᱦᱮᱛᱩ ᱢᱮᱱᱟᱜ ᱠᱚᱣᱟ, ᱛᱚ ᱩᱱᱠᱩ ᱠᱚ ᱡᱚᱢ ᱦᱚᱪᱚ ᱠᱚ ᱦᱩᱭᱩᱜᱼᱟ᱾ ᱛᱚ ᱛᱩᱯᱩ ᱵᱟᱲᱟ ᱠᱟᱛᱮ ᱫᱟᱠᱟ ᱠᱚ ᱤᱥᱤᱱ ᱠᱟᱛᱮ ᱢᱟ ᱞᱟᱹᱜᱤᱫ ᱠᱟᱹᱴᱤᱡ ᱨᱩᱴᱤᱧ ᱡᱩᱛᱟ᱾ ᱛᱚ ᱟᱨ ᱤᱱᱟᱹ ᱠᱷᱟᱱ ᱜᱮ ᱛᱮᱦᱮᱧᱟᱜ ᱠᱟᱹᱢᱤ ᱫᱚ ᱢᱩᱪᱟᱹᱫ ᱪᱩᱠᱟᱹᱣ ᱠᱟᱱ ᱛᱤᱧᱟᱹ᱾ ᱟᱨ ᱱᱤᱛᱚᱜ ᱫᱟᱠᱟᱧ ᱤᱥᱤᱱ ᱞᱮᱠᱷᱟᱡ ᱚᱞᱨᱮᱰᱤ 3ᱴᱟ, 3:30 ᱞᱮᱠᱟ ᱵᱟᱡᱟᱣ ᱠᱟᱱᱟ᱾ ᱛᱚ ᱱᱤᱛᱚᱜ ᱫᱟᱠᱟ ᱤᱥᱤᱱ ᱢᱟᱱᱮ ᱟᱫᱚ ᱥᱮᱭ ᱤᱭᱟᱹ ᱵᱮᱲᱟᱧ ᱡᱚᱢ, ᱢᱟᱱᱮ ᱟᱹᱭᱩᱵ ᱵᱮᱲᱟ ᱫᱚ ᱤᱥᱤᱱ ᱵᱟᱝ ᱞᱟᱜᱟᱜᱼᱟ᱾ ᱛᱚ ᱴᱷᱤᱠ ᱜᱮᱭᱟ, ᱫᱮ᱾ ᱦᱮᱸ, ᱫᱟᱹᱞ ᱜᱤᱧ ᱨᱟᱥᱮ ᱠᱟᱜᱼᱟ᱾ ᱛᱚ ᱱᱚᱜᱼᱚᱭ ᱪᱟᱹᱵᱤᱧ ᱧᱟᱢ ᱠᱟᱫᱟ᱾ ᱛᱚ ᱴᱷᱤᱠ ᱜᱮᱭᱟ, ᱛᱟᱦᱚᱞᱮ ᱪᱚᱞᱚ᱾ ᱛᱚ ᱜᱟᱛᱮ, ᱛᱩᱯᱩ ᱵᱟᱲᱟᱭᱮᱱᱟᱹᱧ ᱟᱨ ᱠᱟᱠᱤ ᱛᱟᱠᱚ ᱦᱚᱸ ᱚᱲᱟᱜ ᱠᱚ ᱪᱟᱞᱟᱜ ᱟᱠᱚ᱾ ᱛᱚ ᱩᱱᱠᱩ ᱜᱮ ᱛᱚ ᱦᱮᱡ ᱠᱟᱱᱟ ᱠᱚ ᱛᱚ ᱠᱷᱮᱛ ᱠᱷᱚᱱᱟᱜ, ᱛᱚ ᱩᱱᱠᱩ ᱚᱲᱟᱜ ᱤᱧ ᱵᱤᱫᱟᱹᱭ ᱜᱚᱫ ᱠᱟᱠᱚᱣᱟ᱾ ᱟᱨ ᱢᱟ ᱦᱚᱸ ᱪᱮᱫ ᱠᱚ ᱞᱟᱹᱭᱟ, ᱨᱩᱴᱤ ᱠᱚᱧ ᱤᱥᱤᱱᱟᱭᱟ, ᱩᱱᱤ ᱦᱚᱸᱭ ᱡᱚᱢ ᱵᱟᱲᱟᱭᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱦᱟᱹᱵᱤᱡ ᱜᱮ᱾ ᱟᱨ ᱡᱟᱦᱟᱸᱭ ᱠᱚ ᱢᱮᱛᱟᱹᱧ ᱛᱟᱦᱮᱸᱫ ᱯᱮ ᱡᱮ ᱠᱟᱹᱢᱤ ᱦᱚᱭᱛᱳ ᱵᱟᱢ ᱵᱟᱲᱟᱭᱟ, ᱛᱚ ᱩᱱᱠᱩᱧ ᱞᱟᱹᱭ ᱟᱠᱚ ᱠᱟᱱᱟ ᱡᱮ ᱠᱟᱹᱴᱤᱡ ᱠᱟᱹᱴᱤᱡ ᱠᱟᱹᱢᱤᱧ ᱵᱟᱲᱟᱭᱟ, ᱢᱟᱱᱮ ᱱᱤᱡᱮᱨᱟᱜ ᱞᱮᱠᱟ ᱫᱚ᱾ ᱦᱚᱲᱟᱜ ᱠᱟᱹᱢᱤ ᱫᱚ ᱵᱟᱹᱧ ᱫᱟᱲᱮᱭᱟᱜᱼᱟ, ᱠᱤᱱᱛᱩ ᱡᱚᱛᱚ ᱠᱟᱹᱢᱤ ᱫᱚ ᱵᱟᱝ, ᱦᱟᱥᱟ ᱠᱟᱹᱢᱤ ᱵᱟᱹᱧ ᱫᱟᱲᱮᱭᱟᱜᱼᱟ, ᱛᱟᱨᱯᱚᱨ ᱡᱚᱱᱚᱜ ᱜᱟᱞᱟᱝ ᱵᱟᱹᱧ ᱫᱟᱲᱮᱭᱟᱜᱼᱟ, ᱟᱹᱰᱤ ᱠᱚ ᱠᱟᱹᱢᱤ ᱜᱮ ᱵᱟᱹᱧ ᱫᱟᱲᱮᱭᱟᱜᱼᱟ, ᱠᱤᱱᱛᱩ ᱛᱩᱫ ᱨᱚᱦᱚᱭ ᱫᱚᱧ ᱫᱟᱲᱮᱭᱟᱜᱼᱟ᱾ ᱛᱚ ᱴᱷᱤᱠ ᱜᱮᱭᱟ, ᱛᱟᱦᱚᱞᱮ ᱟᱫᱚ ᱵᱷᱤᱰᱤᱭᱳ ᱵᱟᱝ ᱢᱟᱨᱟᱝ ᱠᱟᱛᱮ ᱱᱚᱰᱮ ᱜᱮ ᱢᱩᱪᱟᱹᱫ ᱫᱟ᱾ ᱴᱟᱴᱟ, ᱟᱨ ᱡᱚᱛᱚ ᱦᱚᱲ ᱢᱚᱡᱽ ᱛᱮ ᱛᱟᱦᱮᱱ ᱯᱮ᱾